ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱨᱟᱹᱥᱠᱟᱹ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ᱾ ᱨᱟᱯᱟᱡᱽ ᱢᱤᱭᱩᱡᱤᱠ ᱤᱭᱩᱴᱩᱵᱽ ᱪᱮᱱᱮᱞ ᱨᱮ ᱢᱤᱫ ᱟᱞᱵᱚᱢ ᱵᱷᱤᱰᱤᱭᱳ ᱥᱟᱠᱨᱟᱛ ᱦᱚᱛᱮᱛᱮ ᱟᱲᱟᱜ ᱦᱩᱭ ᱟᱠᱟᱱᱟ᱾ ᱛᱚ ᱥᱟᱠᱨᱟᱛ ᱨᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ ᱟᱨ ᱵᱟᱝ ᱜᱚᱴᱟ ᱢᱟᱭᱤᱠ ᱠᱚᱨᱮ ᱯᱮ ᱵᱟᱡᱟᱣ ᱫᱟᱲᱮᱭᱟᱜᱼᱟ᱾ ᱟᱹᱰᱤ ᱯᱷᱟᱱᱴᱟᱥᱴᱤᱠ ᱠᱚᱢᱮᱰᱤ ᱥᱮᱨᱮᱧ ᱠᱟᱱᱟ᱾ ᱨᱚᱛᱷᱨᱟᱡᱽ ᱜᱚᱢᱠᱮ ᱛᱟᱹᱠᱤᱱ ᱠᱤᱱ ᱥᱮᱨᱮᱧ ᱠᱟᱜᱼᱟ, ᱚᱱᱟ ᱥᱟᱞᱟᱜ ᱛᱮ ᱯᱷᱤᱢᱮᱞ ᱥᱤᱝᱜᱚᱨ ᱫᱚ ᱯᱚᱨᱟᱱᱤ ᱢᱮᱰᱟᱢ ᱛᱟᱹᱠᱤᱱ ᱠᱤᱱ ᱥᱮᱨᱮᱧ ᱠᱟᱜᱼᱟ᱾ ᱟᱨ ᱱᱚᱣᱟ ᱟᱞᱵᱚᱢ ᱨᱮ ᱰᱟᱭᱨᱮᱠᱥᱚᱱ ᱫᱟᱭᱤᱛᱛᱚ ᱨᱮᱠᱤᱱ ᱛᱟᱦᱮᱸ ᱠᱟᱱᱟ ᱰᱤᱰᱤ ᱵᱨᱳ ᱛᱟᱹᱠᱤᱱ, ᱚᱱᱟ ᱥᱟᱞᱟᱜ ᱛᱮ ᱪᱟᱸᱫᱩ ᱵᱷᱟᱭ ᱛᱟᱹᱠᱤᱱ, ᱟᱨ ᱦᱤᱨᱳ ᱞᱮᱠᱟᱛᱮ ᱢᱮᱱᱟᱜ ᱠᱟᱜ ᱠᱤᱱᱟ ᱥᱟᱹᱜᱩᱱ ᱥᱤᱝᱜᱟᱨ, ᱚᱱᱟ ᱥᱟᱞᱟᱜ ᱛᱮ ᱨᱟᱱᱤ ᱫᱮᱣᱜᱟᱱ᱾ ᱛᱚ ᱟᱹᱞᱤᱧ ᱚᱱᱟᱨᱮ ᱠᱚ ᱟᱨᱴᱤᱥᱴ ᱞᱮᱠᱟᱛᱮ, ᱠᱚᱢᱮᱰᱤ ᱟᱨᱴᱤᱥᱴ ᱞᱮᱠᱟᱛᱮ ᱠᱟᱹᱢᱤ ᱦᱩᱭ ᱟᱠᱟᱱᱟ᱾ ᱟᱹᱞᱤᱧ ᱥᱩᱢᱩᱝ ᱫᱚ ᱵᱟᱝᱟ, ᱟᱹᱞᱤᱧ ᱥᱟᱞᱟᱜ ᱛᱮ ᱢᱤᱥᱨᱚ ᱛᱟᱹᱠᱤᱱ ᱢᱮᱱᱟᱜ ᱠᱟᱜ ᱠᱤᱱᱟ, ᱟᱨᱦᱚᱸ ᱟᱭᱢᱟ ᱜᱟᱱ ᱢᱮᱱᱟᱜ ᱠᱟᱜ ᱠᱚᱣᱟ᱾ ᱟᱹᱰᱤ ᱨᱟᱹᱥᱠᱟᱹ ᱵᱩᱡᱷᱟᱹᱜ ᱠᱟᱱᱟ ᱚᱱᱟ ᱧᱮᱞ ᱞᱮᱠᱷᱟᱱ᱾ ᱯᱷᱩᱞ ᱵᱷᱤᱰᱤᱭᱳ ᱧᱮᱞ ᱛᱟᱭᱚᱢ ᱱᱚᱣᱟ ᱵᱷᱤᱰᱤᱭᱳ ᱫᱚ ᱦᱟᱸᱜ ᱤᱧ ᱵᱮᱱᱟᱣᱮᱫᱼᱟ᱾ ᱟᱨ ᱚᱱᱟ ᱥᱩᱴᱤᱝ ᱡᱚᱠᱷᱟ ᱡᱟᱦᱟᱸ ᱮᱠᱥᱯᱤᱨᱤᱭᱮᱱᱥ ᱛᱟᱦᱮᱸ ᱠᱟᱱᱟ ᱟᱨ ᱵᱟᱝ ᱡᱟᱦᱟᱸ ᱠᱟᱹᱴᱤᱡ ᱠᱟᱹᱴᱤᱡ ᱠᱚᱢᱮᱰᱤ ᱮᱠᱴᱤᱵᱷᱤᱴᱤ ᱠᱚ ᱛᱟᱦᱮᱸ ᱠᱟᱱᱟ, ᱚᱱᱟ ᱠᱚᱧ ᱠᱮᱯᱪᱚᱨ ᱞᱮᱫᱼᱟ ᱢᱳᱵᱟᱭᱤᱞ ᱛᱮ᱾ ᱛᱚ ᱚᱱᱟᱜᱮ ᱱᱚᱣᱟ ᱵᱷᱤᱰᱤᱭᱳ ᱨᱮᱵᱚᱱ ᱧᱮᱞ ᱥᱟᱸᱜᱮᱭᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱱᱤᱦᱟᱹᱛᱤ ᱟᱯᱮ ᱢᱚᱡᱟ ᱯᱮ ᱵᱩᱡᱷᱟᱹᱣᱟ᱾ ᱫᱮᱞᱟ ᱛᱚᱵᱮ ᱚᱱᱟ ᱥᱩᱴᱤᱝ ᱦᱤᱞᱳᱜᱟᱜ ᱠᱟᱹᱴᱤᱡ ᱛᱟᱞᱟᱝ ᱮᱠᱴᱤᱵᱷᱤᱴᱤ ᱠᱚᱵᱚᱱ ᱧᱮᱞ ᱧᱚᱜ ᱞᱮᱜᱮ᱾ ᱟᱨ ᱱᱤᱛᱚᱜ ᱫᱚ ᱥᱮᱛᱟᱜ ᱥᱮᱛᱟᱜ ᱨᱮ ᱚᱰᱚᱠ ᱦᱩᱭ ᱟᱠᱟᱱᱟ ᱥᱩᱴᱤᱝ ᱥᱮᱱ, ᱟᱞᱵᱚᱢ ᱥᱩᱴᱤᱝ ᱥᱮᱱ᱾ ᱟᱨ ᱱᱤᱛᱚᱜ ᱥᱮᱱ ᱦᱩᱭᱩᱜ ᱠᱟᱱᱟ ᱦᱟᱸᱜ ᱚᱱᱟ ᱵᱤᱥᱚᱭ ᱵᱟᱡᱟᱨ ᱥᱮᱱ᱾ ᱟᱨ ᱵᱤᱥᱚᱭ ᱵᱟᱡᱟᱨ ᱥᱮᱱ ᱛᱮ ᱚᱱᱠᱟ ᱛᱮ ᱦᱟᱸᱜ ᱪᱟᱞᱟᱣ ᱦᱩᱭᱩᱜᱼᱟ ᱵᱟᱵᱚᱭ ᱡᱚᱲᱟ᱾ ᱛᱚ ᱟᱞᱮ ᱫᱚ ᱦᱟᱸᱜ ᱦᱚᱞᱟ ᱨᱮ ᱦᱮᱡ ᱠᱟᱛᱮᱫ ᱦᱟᱸᱜ ᱞᱮ ᱵᱟᱥᱟ ᱞᱮᱱᱟ ᱱᱚᱛᱮ ᱵᱤᱥᱚᱭ ᱵᱟᱡᱟᱨ ᱥᱩᱨ ᱨᱮ ᱢᱤᱫ ᱵᱷᱟᱲᱟ ᱚᱲᱟᱜ ᱨᱮ᱾ ᱚᱸᱰᱮ ᱦᱟᱸᱜ ᱡᱚᱛᱚ ᱦᱤᱨᱳ ᱦᱤᱨᱳᱭᱤᱱ ᱠᱚ ᱟᱨ ᱵᱟᱝ ᱥᱟᱭᱤᱰ ᱰᱮᱱᱥᱚᱨ ᱠᱚ ᱡᱚᱛᱚ ᱞᱮ ᱵᱟᱥᱟ ᱞᱮᱱᱟ᱾ ᱟᱨ ᱛᱮᱦᱮᱧ ᱡᱟᱦᱟᱸ ᱟᱞᱵᱚᱢ ᱦᱟᱸᱜ ᱥᱩᱴᱤᱝ ᱦᱩᱭᱩᱜ ᱠᱟᱱᱟ, ᱚᱱᱟ ᱨᱮ ᱚᱠᱚᱭ ᱠᱚ ᱦᱤᱨᱳ ᱦᱤᱨᱳᱭᱤᱱ ᱠᱚ ᱟᱨ ᱵᱟᱝ ᱚᱠᱟ ᱞᱮᱠᱟ ᱦᱟᱸᱜ ᱥᱩᱴᱤᱝ ᱠᱚ ᱦᱩᱭᱩᱜ ᱠᱟᱱᱟ, ᱥᱟᱱᱟᱢ ᱞᱮᱠᱟᱱᱟᱜ ᱠᱤᱪᱷᱩ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱛᱚ ᱱᱤᱛ ᱦᱟᱸᱜ ᱵᱟᱵᱚᱭ ᱡᱚᱲᱟ ᱟᱹᱛᱩ ᱥᱮᱱ ᱥᱮᱱ ᱦᱩᱭᱩᱜ ᱠᱟᱱᱟ᱾ ᱛᱚ ᱚᱱᱛᱮ ᱵᱚᱱ ᱥᱮᱴᱮᱨ ᱞᱮᱱ ᱜᱮ, ᱚᱱᱛᱮᱱᱟᱜ ᱞᱳᱠᱮᱥᱚᱱ, ᱚᱱᱛᱮᱱᱟᱜ ᱥᱤᱱ ᱧᱮᱞ ᱦᱚᱪᱚ ᱯᱮᱭᱟᱹᱧ ᱦᱟᱸᱜ᱾ ᱟᱹᱰᱤ ᱫᱤᱱ ᱯᱚᱨᱮ ᱦᱟᱸᱜ ᱤᱧ ᱦᱤᱡᱩᱜ ᱠᱟᱱᱟ, ᱪᱮᱫᱟᱜ ᱥᱮ ᱦᱩᱭ ᱜᱚᱫ ᱮᱱᱟ ᱯᱟᱞᱮ ᱢᱤᱫ ᱥᱟᱞ ᱯᱟᱠᱷᱟ ᱯᱟᱠᱷᱤ, ᱢᱤᱫ ᱵᱚᱪᱷᱚᱨ ᱜᱟᱱ ᱦᱩᱭᱱᱟ ᱵᱟᱹᱧ ᱦᱮᱡ ᱟᱠᱟᱱᱟ, ᱤᱱᱟᱹ ᱢᱟᱲᱟᱝ ᱨᱮ ᱡᱟᱦᱟᱸᱧ ᱦᱮᱡ ᱞᱮᱱᱟ᱾ ᱛᱚ ᱚᱱᱟᱜᱮ ᱟᱹᱰᱤ ᱫᱤᱱ ᱯᱚᱨᱮ ᱥᱮᱴᱮᱨ ᱦᱩᱭᱩᱜ ᱠᱟᱱᱟ᱾ ᱟᱨ ᱟᱞᱮ ᱪᱤᱱᱦᱟᱹᱯ ᱜᱟᱛᱮ ᱜᱤᱫᱽᱨᱟᱹ ᱠᱚ ᱦᱟᱸᱜ ᱚᱱᱟ ᱟᱹᱛᱩ ᱨᱮ ᱢᱮᱱᱟᱜ ᱠᱟᱜ ᱠᱚᱣᱟ, ᱩᱱᱠᱩ ᱠᱚ ᱥᱟᱞᱟᱜ ᱤᱧ ᱧᱮᱯᱮᱞ ᱫᱟᱲᱮᱭᱟᱜ ᱠᱟᱱᱟ ᱥᱮ ᱵᱟᱝᱟ, ᱚᱱᱟ ᱥᱟᱱᱟᱢ ᱞᱮᱠᱟᱱᱟᱜ ᱦᱟᱸᱜ ᱤᱧ ᱵᱟᱲᱟᱭ ᱦᱚᱪᱚ ᱯᱮ ᱛᱟᱵᱚᱱᱟ᱾ ᱴᱷᱤᱠ ᱜᱮᱭᱟ, ᱱᱤᱛᱚᱜ ᱫᱚ ᱦᱟᱸᱜ ᱜᱟᱹᱰᱤ ᱪᱮᱛᱟᱱ ᱨᱮ ᱢᱮᱱᱟᱜ ᱠᱟᱫᱤᱧᱟ᱾ ᱛᱚ ᱥᱮᱴᱮᱨ ᱞᱮᱱ ᱜᱤᱧ, ᱟᱫᱚ ᱦᱟᱸᱜ ᱦᱟᱱᱛᱮᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱯᱷᱟᱭᱱᱟᱞᱤ ᱜᱟᱛᱮ ᱠᱚ, ᱵᱟᱵᱚᱡᱚᱲᱟ ᱟᱹᱛᱩ ᱥᱮᱴᱮᱨ ᱦᱩᱭ ᱟᱠᱟᱱᱟ ᱟᱨ ᱱᱤᱛᱚᱜ ᱦᱟᱸᱜ ᱵᱷᱤᱛᱤᱨ ᱥᱮᱱ ᱟᱹᱣᱨᱤ ᱵᱚᱞᱚ ᱦᱩᱭᱩᱜᱼᱟ᱾ ᱛᱚ ᱡᱟᱥᱴ ᱮᱱᱴᱨᱤ ᱴᱷᱮᱱ ᱢᱮᱱᱟᱜ ᱟᱠᱟᱫ ᱞᱮᱭᱟ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱛᱮᱱᱟᱜ ᱵᱮᱠᱜᱨᱟᱣᱩᱱᱰ, ᱠᱟᱸᱛ ᱠᱚᱨᱮ ᱚᱞᱪᱤᱠᱤ ᱚᱞ ᱯᱩᱨᱟᱹ ᱢᱮᱱᱟᱜ ᱠᱟᱜᱼᱟ᱾ ᱟᱨ ᱧᱮᱞ ᱦᱩᱭᱩᱜ ᱠᱟᱱᱟ ᱦᱟᱸᱜ ᱵᱷᱤᱛᱤᱨ ᱥᱮᱱ ᱪᱟᱞᱟᱣ ᱠᱟᱛᱮ ᱦᱟᱱᱛᱮᱱᱟᱜ ᱥᱤᱱᱟᱨᱤ ᱵᱚᱱ ᱧᱮᱞ ᱫᱟᱲᱮᱭᱟᱜᱼᱟ᱾ ᱜᱚᱴᱟ ᱠᱟᱸᱛ ᱨᱮ ᱦᱟᱸᱜ ᱚᱞᱪᱤᱠᱤ ᱠᱚ ᱚᱞ ᱯᱮᱨᱮᱡ ᱠᱟᱜᱼᱟ᱾ ᱟᱨ ᱠᱟᱸᱛ ᱠᱚᱯᱮ ᱧᱮᱞᱮᱫᱼᱟ, ᱱᱚᱛᱮᱱᱟᱜ ᱟᱹᱰᱤ ᱵᱷᱟᱹᱜᱤ ᱰᱤᱡᱟᱭᱤᱱ ᱧᱮᱞᱚᱜ ᱠᱟᱱᱟ᱾ ᱴᱷᱤᱠ ᱜᱮᱭᱟ, ᱵᱷᱤᱛᱤᱨ ᱥᱮᱱ ᱦᱟᱸᱜ ᱵᱚᱱ ᱪᱟᱞᱟᱣ ᱞᱮᱱᱠᱷᱟᱱ ᱚᱱᱛᱮᱱᱟᱜ ᱟᱨᱦᱚᱸ ᱵᱷᱮᱜᱟᱨ ᱧᱚᱜ ᱵᱚᱱ ᱧᱮᱞ ᱫᱟᱲᱮᱭᱟᱜᱼᱟ᱾ ᱟᱨ ᱰᱤᱰᱤ ᱵᱷᱟᱭ, ᱚᱠᱟ ᱠᱷᱚᱡ ᱱᱩᱠᱩ ᱟᱵᱚ ᱟᱨᱴᱤᱥᱴ ᱵᱤᱱ ᱢᱟᱜᱟᱣ ᱠᱮᱫ ᱠᱚᱣᱟ? ᱵᱷᱟᱭᱟ ᱵᱟᱝᱨᱤᱯᱩᱥᱤ᱾ ᱵᱷᱟᱭᱟ ᱵᱟᱝᱨᱤᱯᱩᱥᱤ᱾ ᱜᱚᱱᱮᱥ ᱵᱷᱟᱭ ᱨᱤᱱ ᱦᱳᱢ ᱯᱨᱚᱰᱟᱠᱴ᱾ ᱟᱪᱪᱷᱟ, ᱟᱪᱪᱷᱟ᱾ ᱟᱹᱰᱤ, ᱟᱹᱰᱤ, ᱟᱹᱰᱤ ᱠᱮᱴᱮᱡ, ᱟᱹᱰᱤ ᱡᱳᱨᱥᱳᱨ ᱰᱮᱠᱳᱨᱮᱥᱚᱱ ᱠᱟᱹᱢᱤ ᱪᱟᱹᱞᱩ ᱟᱠᱟᱱᱟ ᱱᱚᱰᱮ᱾ ᱱᱚᱜᱼᱚ ᱢᱟᱨᱟᱝ ᱧᱚᱜ ᱜᱮ᱾ ᱱᱤᱛᱚᱜ ᱟᱹᱰᱤ ᱡᱳᱨᱥᱳᱨ ᱱᱤᱛᱚᱜ ᱪᱟᱹᱞᱩ ᱟᱠᱟᱱ ᱛᱟᱵᱚᱱᱟ᱾ ᱟᱨ ᱱᱤᱛᱚᱜ ᱫᱚ ᱱᱚᱰᱮ ᱵᱚᱱ ᱧᱮᱞ ᱫᱟᱲᱮᱭᱟᱠᱤᱱ ᱠᱟᱱ ᱛᱟᱵᱚᱱᱟ, ᱟᱵᱚᱨᱮᱱ ᱦᱤᱨᱳ ᱢᱮᱱᱟᱜ ᱠᱤᱱᱟ, ᱡᱚᱦᱟᱨ ᱜᱮ᱾ ᱥᱟᱹᱜᱩᱱ ᱥᱤᱸᱜᱟᱹᱲ ᱛᱤᱠᱤᱱ᱾ ᱟᱨ ᱥᱮᱛᱟᱜ ᱯᱟᱭᱟᱨ ᱨᱮ ᱱᱚᱛᱮ ᱥᱮᱴᱮᱨ ᱦᱩᱭ ᱟᱠᱟᱱᱟ ᱵᱟᱵᱚᱭᱡᱚᱲᱟ ᱟᱹᱛᱩ ᱥᱮᱱ᱾ ᱛᱮᱦᱮᱧᱟᱜ ᱱᱚᱰᱮ ᱦᱟᱸᱜ ᱞᱳᱠᱮᱥᱚᱱ ᱢᱮᱱᱟᱜ ᱠᱟᱜᱼᱟ᱾ ᱱᱚᱣᱟ ᱥᱮᱴ ᱨᱮ ᱦᱟᱸᱜ ᱥᱮᱴᱮᱨ ᱠᱟᱛᱮ ᱠᱟᱹᱴᱤᱡ ᱨᱟᱵᱟᱝ ᱱᱟᱥᱮ ᱵᱩᱡᱷᱟᱹᱣ ᱦᱳᱭ, ᱱᱟᱥᱮ ᱵᱩᱡᱷᱟᱹᱜ ᱠᱟᱱᱟ᱾ ᱟᱨ ᱴᱷᱚᱱᱰᱟ ᱠᱚ ᱦᱟᱸᱜ ᱱᱟᱥᱮᱱᱟᱜ ᱚᱱᱠᱟ ᱜᱮ ᱡᱷᱚᱛᱚ ᱧᱚᱜ ᱜᱮ ᱦᱟᱸᱜ ᱧᱟᱢ ᱧᱚᱜ ᱠᱟᱜ ᱵᱚᱱᱟ᱾ ᱧᱟᱢ ᱠᱟᱜ ᱵᱚᱱᱟ᱾ ᱧᱟᱢ ᱠᱟᱜ ᱵᱚᱱᱟ᱾ ᱨᱮᱭᱟᱲ ᱫᱤᱱ ᱠᱟᱱᱟ ᱥᱮ, ᱨᱮᱭᱟᱲ ᱫᱤᱱ ᱠᱟᱱᱟ ᱥᱮ᱾ ᱨᱟᱵᱟᱝ ᱫᱤᱱ ᱠᱟᱱᱟ ᱥᱮ᱾ ᱛᱚ ᱮᱱᱛᱮ ᱨᱮᱦᱚᱸ ᱟᱫᱚ ᱦᱟᱸᱜ ᱱᱟᱥᱮ ᱱᱟᱥᱮ ᱡᱮᱨᱮᱲ ᱯᱟᱲᱟᱣ ᱜᱚᱫ ᱮᱱᱟ, ᱠᱟᱹᱴᱤᱡ ᱦᱟᱸᱜ ᱞᱮ ᱯᱷᱩᱨᱛᱤ ᱤᱫᱤᱜ ᱠᱟᱱᱟ, ᱨᱤᱥᱚᱢ ᱨᱟᱠᱟᱵ ᱤᱫᱤᱭᱟᱞᱮ ᱠᱟᱱᱟ ᱦᱚᱲᱢᱚ ᱵᱷᱤᱛᱤᱨ ᱨᱮ᱾ ᱦᱳᱭ᱾ ᱟᱨ ᱪᱮᱫ ᱵᱤᱱ ᱞᱟᱹᱭ ᱧᱚᱜᱟ? ᱟᱨ ᱪᱮᱫ ᱞᱤᱧ ᱢᱮᱱᱟ, ᱛᱮᱦᱮᱧ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱟᱵᱚ ᱦᱟᱸᱜ ᱵᱚᱱ ᱧᱮᱯᱮᱞ ᱧᱚᱜ ᱮᱱᱟ᱾ ᱟᱹᱰᱤ ᱫᱤᱱ ᱟᱵᱚ ᱵᱚᱱ ᱧᱮᱯᱮᱞ ᱧᱚᱜ ᱮᱱᱟ᱾ ᱦᱳᱭ, ᱟᱨ ᱟᱵᱚ ᱥᱟᱶ ᱨᱮᱵᱚᱱ ᱠᱟᱹᱢᱤ ᱠᱟᱱᱟ᱾ ᱦᱳᱭ, ᱦᱳᱭ, ᱦᱳᱭ᱾ ᱟᱨ ᱟᱹᱰᱤ ᱵᱷᱟᱹᱜᱤ ᱥᱮᱨᱮᱧ ᱨᱮ ᱠᱟᱹᱢᱤ ᱦᱩᱭᱩᱜ ᱠᱟᱱᱟ᱾ ᱦᱳᱭ, ᱚᱱᱟ ᱠᱚ ᱦᱟᱸᱜ ᱵᱚᱱ ᱵᱟᱰᱟᱭ ᱫᱟᱲᱮᱭᱟᱜᱼᱟ ᱵᱟᱹᱭ ᱵᱟᱹᱭ ᱛᱮ᱾ ᱦᱮᱸ, ᱱᱤᱦᱟᱹᱛᱤ᱾ ᱦᱮᱸ᱾ ᱟᱨ ᱥᱮᱨᱮᱧ ᱦᱚᱸ ᱟᱹᱰᱤ ᱵᱷᱟᱹᱜᱤ ᱜᱮᱭᱟ᱾ ᱦᱳᱭ᱾ ᱟᱨ ᱟᱵᱚ ᱴᱤᱢ ᱦᱚᱸ ᱟᱹᱰᱤ ᱢᱟᱨᱟᱝ ᱴᱤᱢ ᱟᱹᱰᱤ ᱢᱟᱨᱟᱝ ᱴᱤᱢ ᱠᱟᱱᱟ ᱦᱟᱸᱜ᱾ ᱟᱹᱰᱤ ᱜᱟᱱ ᱟᱨᱴᱤᱥᱴ ᱢᱮᱱᱟᱜ ᱞᱮᱭᱟ ᱱᱚᱣᱟ ᱨᱮ᱾ ᱟᱨ, ᱦᱳᱭ᱾ ᱥᱮᱴᱮᱨ ᱨᱮ ᱢᱮᱱᱟᱜ ᱠᱟᱜ ᱞᱮᱭᱟ ᱦᱟᱸᱜ᱾ ᱡᱚᱛᱚ ᱜᱮ ᱥᱮᱴᱮᱨ ᱜᱮ ᱢᱮᱱᱟᱜ ᱟᱠᱟᱫ ᱞᱮᱭᱟ᱾ ᱡᱟᱥᱴ ᱯᱨᱤᱯᱟᱨᱮᱥᱚᱱ ᱪᱟᱹᱞᱩ ᱟᱠᱟᱱᱟ, ᱟᱹᱣᱨᱤ ᱞᱮ ᱮᱛᱚᱦᱚᱵᱟ᱾ ᱦᱮᱸ᱾ ᱟᱨ ᱧᱮᱞ ᱫᱟᱲᱮᱭᱟᱜ ᱯᱮ ᱱᱟᱦᱟᱜ ᱱᱤᱦᱟᱹᱛᱤ, ᱟᱨ ᱟᱥᱟᱭᱟᱹᱧ᱾ ᱟᱨ ᱦᱤᱨᱳᱭᱤᱱ ᱛᱟᱵᱚᱱ ᱛᱤᱱᱟᱹᱜ ᱥᱟᱺᱜᱤᱧ ᱠᱷᱚᱱᱮ ᱦᱮᱡ ᱟᱠᱟᱱᱟ ᱠᱟᱹᱴᱤᱡ ᱞᱟᱹᱭ ᱢᱮ᱾ ᱦᱚᱸ, ᱦᱤᱨᱳᱭᱤᱱ ᱟᱵᱚ ᱡᱷᱟᱲᱠᱷᱚᱸᱰ ᱫᱤᱥᱚᱢ ᱡᱷᱟᱲᱠᱷᱚᱸᱰ ᱫᱤᱥᱚᱢ ᱠᱷᱚᱱ ᱠᱤᱱ ᱦᱮᱡ ᱟᱠᱟᱱᱟ ᱦᱟᱸᱜ᱾ ᱨᱟᱱᱤ ᱵᱮᱜᱚᱢ ᱢᱮᱰᱟᱢ ᱛᱤᱠᱤᱱ᱾ ᱦᱳᱭ, ᱟᱨ ᱩᱱᱠᱤᱱ ᱫᱚ ᱦᱟᱸᱜ ᱩᱲᱤᱭᱟᱹ ᱨᱚᱲ ᱫᱚ ᱦᱟᱸᱜ ᱩᱱᱟᱹᱜ ᱵᱟᱹᱠᱤᱱ ᱵᱟᱲᱟᱭᱟ᱾ ᱦᱳᱭ, ᱦᱳᱭ᱾ ᱦᱤᱱᱫᱤ ᱠᱚᱛᱮ ᱫᱚ ᱪᱟᱜᱲᱟᱜ ᱞᱮᱠᱟ ᱠᱤᱱ ᱨᱚᱲᱟ ᱩᱱᱠᱤᱱ᱾ ᱦᱳᱭ, ᱦᱳᱭ᱾ ᱦᱳᱭ᱾ ᱟᱨ ᱴᱷᱤᱠ ᱜᱮᱭᱟ ᱦᱟᱸᱜ, ᱦᱤᱨᱳᱭᱤᱱ ᱥᱟᱞᱟᱜ ᱦᱚᱸᱵᱚᱱ ᱧᱮᱯᱮᱞᱟ᱾ ᱟᱨ ᱵᱟᱫ ᱵᱟᱹᱠᱤ ᱠᱨᱤᱣ ᱢᱮᱢᱵᱟᱨ ᱠᱚ ᱦᱟᱸᱜ ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱠᱚ ᱥᱟᱞᱟᱜ ᱦᱟᱸᱜ ᱵᱚᱱ ᱨᱚᱯᱚᱲᱟ, ᱧᱮᱯᱮᱞᱟᱵᱚᱱ᱾ ᱴᱷᱤᱠ ᱜᱮᱭᱟ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱜᱟᱛᱮ ᱠᱚ, ᱯᱷᱟᱭᱱᱟᱞᱤ ᱟᱹᱰᱤ ᱫᱤᱱ ᱛᱟᱭᱚᱢ ᱯᱷᱟᱥᱴ ᱴᱟᱭᱤᱢ ᱵᱟᱠᱷᱨᱟ ᱢᱤᱫᱴᱷᱮᱡ ᱯᱮ ᱧᱮᱞ ᱞᱤᱧᱟ ᱦᱟᱸᱜ᱾ ᱵᱟᱥ, ᱵᱟᱥ᱾ ᱟᱨ ᱟᱹᱰᱤ ᱠᱩᱥᱤ ᱵᱩᱡᱷᱟᱹᱜ ᱠᱟᱱᱟ, ᱡᱟᱭᱦᱳᱠ, ᱯᱷᱟᱥᱴ ᱴᱟᱭᱤᱢ ᱦᱟᱸᱜ ᱠᱟᱹᱢᱤ ᱦᱩᱭᱩᱜ ᱞᱟᱹᱜᱤᱫᱼᱟ᱾ ᱟᱨ ᱯᱩᱨᱟᱹ ᱞᱮ ᱥᱟᱯᱲᱟᱣ ᱪᱟᱵᱟ ᱟᱠᱟᱱᱟ᱾ ᱡᱚᱛᱚ ᱦᱚᱲ᱾ ᱛᱚᱨᱚᱡ ᱠᱚᱫᱚ ᱞᱮ ᱯᱚᱛᱟᱣ ᱦᱩᱭ ᱟᱠᱟᱱᱟ᱾ ᱱᱤᱛᱚᱜ ᱫᱚ ᱠᱷᱟᱹᱞᱤ ᱠᱟᱹᱢᱤ ᱜᱮ ᱵᱟᱹᱠᱤ ᱦᱮᱱᱟᱜᱼᱟ᱾ ᱵᱟᱹᱠᱤ ᱢᱮᱱᱟᱜᱼᱟ᱾ ᱠᱟᱹᱢᱤ ᱜᱮ ᱦᱟᱸᱜ ᱟᱹᱰᱤ ᱡᱳᱨᱥᱳᱨ ᱱᱤᱛ ᱦᱟᱸᱜ ᱞᱮ ᱪᱷᱩᱴᱟᱹᱜ ᱞᱟᱹᱜᱤᱫᱼᱟ᱾ ᱱᱮᱛᱟᱨᱟᱜ ᱫᱤᱱᱴᱟ ᱦᱩᱰᱤᱧ ᱧᱚᱜ ᱜᱮᱭᱟ᱾ ᱟᱞᱟᱝᱟᱜ ᱜᱮᱴᱚᱯ ᱠᱟᱹᱴᱤᱡ ᱫᱮᱠᱷᱟᱣ᱾ ᱟᱞᱟᱝᱟᱜ ᱜᱮᱴᱚᱯ, ᱟᱹᱞᱤᱧᱟᱜ ᱜᱮᱴᱚᱯ ᱱᱚᱜᱼᱚᱭ ᱱᱚᱝᱠᱟ ᱟᱹᱰᱤ ᱱᱚᱜᱼᱚᱭ᱾ ᱴᱷᱤᱠ ᱠᱚᱲᱟ ᱞᱤᱧ ᱧᱮᱞᱚᱜ ᱠᱟᱱᱟ᱾ ᱦᱟᱱᱟ ᱯᱮᱱᱴ ᱨᱮ᱾ ᱦᱟᱱᱟ ᱯᱮᱱᱴ ᱠᱚ ᱢᱮᱛᱟ ᱫᱤᱧᱟ, ᱚᱱᱟ ᱫᱚ ᱛᱟᱦᱮᱱᱚᱜ, ᱚᱱᱟ ᱢᱟᱨᱮᱱᱟᱜ ᱱᱤᱛᱚᱜ ᱫᱚ ᱦᱚᱨᱚᱜ ᱦᱟᱛᱟᱲ᱾ ᱥᱚᱢᱟᱱ ᱥᱚᱢᱟᱱ ᱯᱮᱱᱴ ᱠᱚ ᱟᱹᱜᱩᱣᱟᱫ ᱞᱤᱧ ᱛᱟᱦᱮᱱ᱾ ᱦᱳᱭ, ᱦᱳᱭ, ᱦᱳᱭ᱾ ᱵᱩᱞᱩ ᱵᱩᱞᱩ, ᱦᱮᱸ? ᱦᱳᱭ, ᱵᱩᱞᱩ ᱵᱩᱞᱩ᱾ ᱟᱫᱚ ᱱᱤᱛᱚᱜ ᱫᱚᱠᱚ ᱛᱩᱫ ᱦᱚᱪᱚ ᱠᱮᱫᱤᱧᱟ᱾ ᱦᱳᱭ, ᱱᱟᱣᱟᱱᱟᱜ ᱫᱚ ᱥᱟᱠᱨᱟᱛ ᱨᱮ ᱦᱚᱨᱚᱜ ᱵᱤᱱ᱾ ᱱᱤᱛᱚᱜ ᱫᱚ ᱱᱚᱣᱟ ᱜᱮ ᱛᱟᱦᱮᱸ ᱦᱟᱛᱟᱲᱚᱜ᱾ ᱦᱳᱭ᱾ ᱱᱚᱣᱟ ᱵᱷᱤᱛᱤᱨ ᱠᱷᱚᱱ ᱠᱚ ᱚᱰᱚᱠ ᱠᱟᱛᱮ ᱠᱮᱫᱤᱧᱟ᱾ ᱴᱷᱤᱠ ᱜᱮᱭᱟ, ᱧᱮᱞᱟᱵᱚᱱ ᱦᱟᱸᱜ ᱢᱟᱲᱟᱝ ᱥᱮᱫ᱾ ᱟᱨ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱡᱳᱨᱥᱳᱨ ᱱᱤᱛᱚᱜ ᱫᱚ ᱦᱟᱸᱜ ᱪᱟᱹᱞᱩ ᱟᱠᱟᱱᱟ, ᱢᱟᱱᱮ ᱰᱮᱠᱳᱨᱮᱥᱚᱱ ᱵᱟᱠᱷᱨᱟ ᱵᱮᱞᱩᱱ ᱯᱷᱩᱞᱟᱹᱣ ᱪᱟᱹᱞᱩ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱫᱚᱢᱮ ᱰᱷᱮᱨ ᱱᱚᱰᱮ ᱵᱮᱞᱩᱱ ᱟᱹᱜᱩ ᱦᱩᱭ ᱟᱠᱟᱱᱟ᱾ ᱱᱤᱛᱚᱜ ᱟᱵᱚᱨᱮᱱ ᱱᱩᱠᱩ ᱨᱟᱛᱟ ᱜᱨᱩᱯ ᱠᱚ ᱥᱮᱴᱮᱨ ᱮᱱᱟ ᱫᱟᱹᱲᱦᱤ ᱠᱟᱛᱮ᱾ ᱨᱟᱛᱟ ᱜᱨᱩᱯ ᱥᱮᱴᱮᱨ ᱟᱠᱟᱱ ᱛᱟᱵᱚᱱᱟ ᱠᱚ, ᱨᱟᱛᱟ ᱠᱚᱲᱟ᱾ ᱛᱚ ᱠᱚᱥᱴᱤᱭᱩᱢ ᱦᱟᱸᱜ ᱱᱤᱛᱚᱜ ᱢᱚᱴᱟᱢᱩᱴᱤ ᱪᱮᱧᱡᱽ ᱦᱩᱭ ᱟᱠᱟᱱᱟ᱾ ᱟᱨ ᱱᱚᱰᱮ ᱦᱤᱨᱳ ᱵᱚᱱ ᱧᱮᱞ ᱫᱟᱲᱮᱭᱟᱭ ᱠᱟᱱᱟ᱾ ᱠᱚᱥᱴᱤᱭᱩᱢ ᱦᱟᱸᱜ ᱱᱤᱛᱚᱜ ᱟᱨ ᱢᱤᱫᱴᱟᱝ ᱠᱚᱥᱴᱤᱭᱩᱢ ᱠᱤᱱ ᱦᱚᱨᱚᱜ ᱞᱟᱹᱜᱤᱫᱼᱟ᱾ ᱢᱟᱥᱮ ᱚᱱᱟ ᱦᱚᱨᱚᱜ ᱵᱤᱰᱟᱹᱣ ᱵᱤᱱ, ᱚᱠᱟ ᱞᱮᱠᱟ ᱵᱤᱱ ᱧᱮᱞᱚᱜ ᱠᱟᱱᱟ᱾ ᱵᱟᱥ, ᱠᱚᱰᱨᱟ᱾ ᱯᱷᱟᱱᱴᱟᱥᱴᱤᱠ᱾ F ᱚᱞ ᱟᱠᱟᱱᱟ, F᱾ F ᱢᱟᱱᱮ ᱫᱚ ᱪᱮᱫ? ᱦᱮᱸ? ᱯᱷᱟᱱᱴᱟᱥᱴᱤᱠ ᱯᱟᱞᱮ, ᱚᱱᱟ ᱠᱷᱟᱹᱛᱤᱨ ᱠᱚ᱾ ᱱᱩᱠᱩ ᱫᱚ ᱚᱠᱟ ᱞᱟᱹᱰᱩᱢ ᱠᱤᱨᱤᱧ ᱟᱠᱚ ᱞᱟᱹᱜᱤᱫ? ᱞᱟᱹᱰᱩ ᱠᱤᱨᱤᱧ ᱟᱠᱚ, ᱞᱟᱹᱰᱩ᱾ ᱵᱟᱯᱟ᱾ ᱯᱮᱨᱮᱡ ᱛᱟᱭᱟ᱾ ᱞᱚᱞᱚ ᱞᱚᱞᱚ ᱜᱩᱞ ᱜᱩᱞᱤᱧ ᱪᱟᱯᱟᱫᱟ, ᱡᱤᱣᱤᱧ ᱨᱟᱲᱮᱡ ᱛᱟᱭᱟ᱾ ᱟᱹᱵᱤᱱ ᱚᱠᱟ ᱫᱤᱥᱚᱢ ᱨᱮᱱ ᱠᱟᱹᱞᱩ ᱠᱟᱱᱟ ᱵᱤᱱ? ᱦᱮᱸ? ᱚᱠᱟ ᱫᱤᱥᱚᱢ ᱨᱮᱱ ᱠᱟᱹᱞᱩ? ᱟᱹᱞᱤᱧ ᱚᱠᱟ ᱫᱤᱥᱚᱢ ᱠᱟᱹᱞᱩᱭᱟ, ᱚᱱᱟ ᱡᱟᱭᱜᱟ ᱚᱠᱟ ᱠᱚ ᱢᱮᱛᱟᱜ ᱠᱟᱱᱟ ᱚᱱᱟ ᱫᱚ? ᱚᱱᱟ ᱚᱱᱟ ᱫᱚ ᱤᱭᱟᱹ, ᱟᱵᱚ ᱪᱮᱫ ᱠᱚ ᱢᱮᱛᱟᱜ ᱠᱟᱱᱟ ᱦᱟᱱᱟ ᱤᱭᱟᱹ ᱥᱮᱫ, ᱵᱟᱝᱞᱟᱫᱮᱥ ᱯᱟᱨᱮ᱾ ᱵᱟᱝᱞᱟᱫᱮᱥ, ᱚᱱᱟ ᱦᱩᱠᱩᱪᱟᱹ ᱪᱮᱫ ᱚᱱᱟ ᱠᱚ ᱞᱟᱹᱭᱟ ᱠᱚ, ᱦᱤᱲᱤᱧ ᱠᱮᱜᱼᱟ᱾ ᱚᱸᱰᱮ ᱢᱟ ᱟᱹᱰᱤ ᱡᱳᱨ ᱠᱚ ᱛᱟᱯᱟᱢ ᱠᱟᱱᱟ᱾ ᱥᱮ ᱵᱟᱝᱟ? ᱯᱟᱹᱦᱤᱞ ᱚᱸᱰᱮ ᱜᱮ ᱟᱞᱮ ᱜᱚᱲᱚᱢ ᱦᱟᱲᱟᱢ ᱨᱚᱸᱫᱟ ᱪᱮᱫ ᱞᱮ ᱰᱷᱟᱭ ᱠᱮᱜᱼᱟ ᱠᱚ ᱥᱮ? ᱦᱮᱸ, ᱱᱚᱝᱠᱟ ᱜᱮᱠᱚ ᱰᱷᱟᱭᱮᱫ ᱛᱟᱦᱮᱸᱫ᱾ ᱱᱚᱝᱠᱟ ᱠᱚ ᱰᱷᱟᱭᱮᱫ ᱛᱟᱦᱮᱱᱚᱜ᱾ ᱨᱚᱸᱫᱟ ᱦᱟᱹᱠᱩ ᱵᱮᱯᱟᱨ ᱯᱟᱹᱦᱤᱞ ᱥᱚᱠᱛᱚ᱾ ᱠᱟᱜᱚᱡᱽ ᱰᱷᱚᱸᱜᱟ ᱛᱮ ᱵᱮᱯᱟᱨ, ᱵᱟᱯᱟ, ᱚᱱᱟ ᱚᱸᱰᱟ ᱯᱮᱴᱤ ᱛᱮ ᱡᱩᱛ ᱞᱮᱱᱟ ᱯᱟᱹᱦᱤᱞ᱾ ᱦᱳᱭ, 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 ᱚᱸᱰᱟ ᱯᱮᱴᱤ ᱛᱮ, ᱴᱷᱤᱠ᱾ ᱚᱱᱟ ᱵᱟᱝ ᱦᱤᱲᱤᱧᱚᱜ ᱤᱧ᱾ ᱚᱸᱰᱮ ᱠᱷᱚᱱ ᱚᱱᱟ ᱵᱚᱰᱟᱨ ᱥᱮᱱᱛᱮ ᱯᱟᱨᱚᱢ ᱦᱮᱡ ᱦᱩᱭ ᱟᱠᱟᱱᱟ ᱥᱮ? ᱯᱟᱨᱚᱢ ᱠᱟᱛᱮ ᱦᱮᱡ ᱟᱠᱟᱱᱟ, ᱟᱹᱰᱤ ᱠᱚᱥᱴᱚ, ᱟᱹᱰᱤ ᱠᱚᱥᱴᱚ᱾ ᱟᱫᱚ ᱪᱮᱛᱟᱱ ᱛᱮ ᱫᱮᱡ ᱞᱮᱱᱟ, ᱞᱟᱛᱟᱨ ᱛᱮ ᱫᱮᱡ ᱞᱮᱱᱟ? ᱰᱷᱚᱸᱜᱟ? ᱰᱷᱚᱸᱜᱟ ᱟᱞᱮᱭᱟᱜ ᱯᱮᱭᱟ ᱯᱚᱝᱠᱷᱟ ᱛᱟᱦᱮᱸ ᱠᱟᱱᱟ, ᱦᱮᱞᱤᱠᱚᱯᱴᱟᱨ ᱨᱮ ᱞᱮ ᱵᱟᱭ ᱞᱮᱫᱟ, ᱵᱟᱲᱟᱭᱟᱢ? ᱚ ᱦᱚᱸ᱾ ᱚᱱᱟ ᱠᱩᱢᱵᱽᱲᱩᱭᱮᱱᱟ᱾ ᱦᱳᱭ, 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 ᱛᱮᱦᱮᱧ ᱫᱚ ᱦᱩᱱᱟᱹᱝ ᱟᱞᱮ ᱛᱤᱱᱟᱹᱝ ᱪᱮᱛᱟᱱ ᱨᱮ ᱛᱟᱦᱮᱸ ᱠᱟᱱᱟ, ᱵᱩᱨᱡᱽ ᱠᱷᱟᱞᱤᱯᱷᱟ ᱜᱚᱡᱟᱜ ᱪᱮᱛᱟᱱ ᱵᱟᱥ, ᱵᱟᱥ, ᱵᱟᱥ᱾ ᱦᱮᱸ, ᱦᱮᱸ᱾ ᱱᱮᱛᱟᱨ ᱫᱚ ᱟᱫᱚ ᱚᱱᱟ ᱦᱮᱞᱤᱠᱚᱯᱴᱟᱨ ᱫᱚ ᱤᱭᱟᱹ ᱥᱟᱭᱠᱮᱞ ᱪᱟᱠᱟ ᱞᱟᱜᱟᱣ ᱠᱟᱛᱮ ᱥᱟᱭᱠᱮᱞ ᱪᱟᱠᱟ, ᱦᱳᱭ᱾ ᱦᱩᱲᱩ ᱠᱚᱞᱮ ᱥᱟᱜᱟᱲ ᱵᱟᱲᱟᱭᱮᱫᱼᱟ᱾ ᱦᱳᱭ, ᱦᱳᱭ᱾ ᱛᱚ ᱯᱷᱟᱭᱱᱟᱞᱤ ᱜᱟᱛᱮ ᱠᱚ, ᱟᱨ ᱱᱤᱛ ᱮᱱᱟ ᱥᱩᱴᱤᱝ ᱪᱟᱵᱟᱜ ᱠᱟᱱᱟ, ᱟᱨ ᱤᱧ ᱥᱟᱞᱟᱜ ᱛᱮ ᱱᱚᱰᱮ ᱦᱟᱸᱜ ᱨᱟᱱᱤ ᱢᱮᱰᱟᱢ ᱛᱟᱹᱠᱤᱱ ᱢᱮᱱᱟᱜ ᱠᱤᱱᱟ᱾ ᱛᱚ ᱢᱚᱴᱟᱢᱩᱴᱤ ᱯᱷᱟᱭᱱᱟᱞᱤ ᱠᱚᱢᱯᱞᱤᱴ ᱮᱱᱟ᱾ ᱱᱤᱛᱚᱜ ᱦᱟᱸᱜ ᱚᱠᱛᱚ ᱦᱩᱭᱮᱱ ᱜᱮᱭᱟ ᱤᱱᱟᱹ 8 ᱵᱟᱡᱮ ᱠᱚ ᱥᱮᱫ, ᱟᱨ ᱧᱤᱫᱟᱹ ᱜᱚᱫ ᱮᱱᱟ, ᱠᱟᱹᱴᱤᱡ ᱞᱚᱝ ᱫᱷᱟᱨᱟ ᱛᱟᱦᱮᱸ ᱠᱟᱱᱟ᱾ ᱚᱠᱟ ᱞᱮᱠᱟ ᱵᱤᱱ ᱵᱩᱡᱷᱟᱹᱣᱮᱫᱼᱟ ᱱᱤᱛᱚᱜ ᱞᱟᱹᱭ ᱵᱤᱱ? ᱟᱹᱰᱤ ᱵᱮᱥ᱾ ᱦᱮᱸ, ᱵᱮᱥ ᱵᱤᱱ ᱵᱩᱡᱷᱟᱹᱣᱮᱫᱼᱟ? ᱢᱤᱫ ᱫᱤᱱ ᱨᱮᱱᱟᱜ ᱥᱩᱴᱤᱝ ᱛᱟᱦᱮᱸ ᱠᱟᱱᱟ᱾ ᱦᱳᱭ, ᱦᱳᱭ᱾ ᱟᱨ ᱟᱹᱰᱤ ᱵᱮᱥ ᱦᱩᱭ ᱟᱠᱟᱱᱟ᱾ ᱟᱨ ᱡᱚᱛᱚ ᱚᱰᱤᱭᱮᱱᱥ ᱠᱚ ᱴᱷᱮᱱ ᱱᱮᱦᱚᱨ ᱛᱟᱦᱮᱱ ᱠᱟᱱᱟ ᱡᱮ ᱱᱚᱣᱟ ᱥᱮᱨᱮᱧ ᱡᱟᱹᱨᱩᱲ, ᱱᱤᱦᱟᱹᱛ ᱧᱮᱞ, ᱦᱳᱭ᱾ ᱱᱤᱦᱟᱹᱛᱤ ᱯᱮ ᱧᱮᱞᱟ᱾ ᱧᱮᱞᱟ᱾ ᱟᱨ ᱪᱮᱫ ᱞᱟᱹᱜᱤᱫ ᱥᱮ ᱱᱚᱰᱮ ᱫᱟᱫᱟ ᱛᱟᱹᱠᱤᱱ ᱠᱟᱹᱢᱤ ᱟᱠᱟᱫ ᱠᱤᱱ, ᱤᱧ, ᱟᱨᱦᱚᱸ ᱢᱤᱥᱨᱟ, ᱟᱭᱢᱟ ᱟᱨᱴᱤᱥᱴ, ᱟᱭᱢᱟ, ᱢᱤᱥᱨᱟ, ᱟᱭᱢᱟ ᱜᱟᱱ ᱟᱨᱴᱤᱥᱴ ᱢᱮᱱᱟᱜ ᱟᱠᱟᱫ ᱠᱚᱣᱟ᱾ ᱟᱭᱢᱟ ᱟᱨᱴᱤᱥᱴ ᱠᱚ ᱢᱮᱱᱟᱜ ᱠᱚᱣᱟ᱾ ᱛᱚ ᱵᱳᱨᱤᱝ ᱵᱟᱭ ᱵᱩᱡᱷᱟᱹᱜᱼᱟ, ᱵᱮᱥ ᱜᱮ ᱵᱩᱡᱷᱟᱹᱜᱼᱟ᱾ ᱯᱷᱩᱞ ᱮᱱᱴᱟᱨᱴᱮᱱᱢᱮᱱᱴ᱾ ᱯᱷᱩᱞ ᱮᱱᱴᱟᱨᱴᱮᱱᱢᱮᱱᱴ᱾ ᱛᱚ ᱤᱧᱟᱹᱜ ᱯᱩᱭᱞᱩ ᱥᱮᱨᱮᱧ ᱠᱟᱱᱟ, ᱡᱮ ᱠᱚᱢᱮᱰᱤ ᱥᱚᱝ ᱠᱟᱱᱟ᱾ ᱦᱳᱭ, ᱦᱳᱭ, ᱤᱧ ᱢᱟ ᱛᱤᱥ ᱦᱚᱸ ᱠᱚᱢᱮᱰᱤ ᱥᱚᱝ ᱵᱟᱯᱮ ᱠᱚᱨᱟᱣ ᱧᱮᱞ ᱟᱠᱟᱫᱤᱧᱟ ᱯᱮ᱾ ᱛᱚ ᱧᱮᱞ ᱯᱮ, ᱱᱚᱣᱟ ᱟᱞᱚᱯᱮ ᱦᱤᱲᱤᱧᱟ᱾ ᱟᱞᱚᱯᱮ ᱦᱤᱲᱤᱧᱟ᱾ ᱦᱳᱭ᱾ ᱟᱨ ᱤᱧᱟᱹᱜ ᱥᱟᱱᱛᱟᱲ ᱫᱚ ᱱᱚᱝᱠᱟᱱ ᱜᱮᱭᱟ᱾ ᱦᱳᱭ, ᱦᱳᱭ, ᱦᱳᱭ᱾ ᱚᱱᱟ ᱫᱚᱵᱚᱱ ᱧᱮᱞ ᱥᱚᱡᱷᱮᱭᱟ᱾ ᱦᱮᱸ, ᱮᱰᱡᱟᱥᱴ ᱜᱚᱫ ᱠᱟᱜᱼᱟ ᱵᱚᱱ᱾ ᱟᱹᱰᱤ ᱠᱩᱥᱤ ᱵᱩᱡᱷᱟᱹᱣᱮᱱᱟ᱾ ᱡᱟᱭᱦᱳᱠ᱾ ᱱᱚᱛᱮ ᱨᱮ ᱥᱮᱴᱮᱨ ᱩᱛᱟᱹᱨ ᱱᱟᱠᱤᱱ ᱥᱟᱹᱜᱩᱱ ᱛᱤᱠᱤᱱ᱾ ᱞᱟᱹᱭ ᱧᱚᱜ ᱵᱤᱱ ᱠᱟᱹᱴᱤᱡ ᱛᱮᱦᱮᱧᱟᱜ ᱮᱠᱥᱯᱤᱨᱤᱭᱮᱱᱥ ᱠᱟᱹᱴᱤᱡ, ᱡᱟᱭᱦᱳᱠ ᱟᱹᱭᱩᱵ ᱜᱚᱫ ᱮᱱᱟ, ᱡᱟᱭᱦᱳᱠ ᱢᱚᱴᱟᱢᱩᱴᱤ ᱠᱟᱹᱢᱤ ᱦᱩᱭᱱᱟ, ᱞᱟᱹᱭ ᱵᱤᱱ᱾ ᱛᱮᱦᱮᱧ ᱪᱮᱫ ᱞᱤᱧ ᱢᱮᱱᱟ? ᱟᱹᱭᱩᱵ ᱢᱟ ᱟᱹᱭᱩᱵ ᱮᱱᱟ᱾ ᱟᱨ ᱛᱮᱦᱮᱧ ᱟᱞᱮᱭᱟᱜ ᱚᱣᱟᱱ ᱰᱮ ᱥᱩᱴᱤᱝ ᱯᱞᱟᱱ ᱛᱟᱦᱮᱸ ᱠᱟᱱᱟ᱾ ᱛᱚ ᱚᱣᱟᱱ ᱰᱮ ᱥᱩᱴᱤᱝ ᱵᱷᱟᱹᱜᱤ ᱛᱮᱜᱮ ᱞᱮ ᱯᱩᱨᱟᱹᱣ ᱠᱮᱜᱼᱟ᱾ ᱢᱚᱡᱽ ᱵᱤᱱ ᱵᱩᱡᱷᱟᱹᱣ ᱠᱮᱜᱼᱟ ᱥᱮ ᱵᱟᱝ? ᱦᱚᱸ, ᱟᱹᱰᱤ ᱢᱚᱡᱽ ᱞᱤᱧ ᱵᱩᱡᱷᱟᱹᱣ ᱠᱮᱜᱼᱟ᱾ ᱯᱷᱩᱞ ᱮᱱᱴᱟᱨᱴᱮᱱᱢᱮᱱᱴ ᱧᱚᱜ ᱵᱩᱡᱷᱟᱹᱣ ᱮᱱᱟ ᱥᱮ ᱵᱟᱝ? ᱮᱱᱴᱟᱨᱴᱮᱱᱢᱮᱱᱴ ᱵᱩᱡᱷᱟᱹᱣ ᱮᱱᱟ᱾ ᱟᱨ ᱥᱩᱴᱤᱝ ᱨᱮᱭᱟᱜ ᱮᱠᱥᱯᱤᱨᱤᱭᱮᱱᱥ ᱢᱟ ᱟᱹᱰᱤ ᱮᱱᱴᱟᱨᱴᱮᱱᱢᱮᱱᱴ ᱜᱮᱭᱟ᱾ ᱟᱨ ᱚᱱᱟ ᱠᱷᱚᱱ ᱡᱟᱹᱥᱛᱤ ᱮᱱᱴᱟᱨᱴᱮᱱᱢᱮᱱᱴ ᱵᱩᱡᱷᱟᱹᱣ ᱮᱱᱟ ᱟᱯᱮ ᱠᱚᱣᱟᱜ ᱜᱚᱲᱚ ᱥᱚᱯᱚᱦᱚᱫ, ᱟᱹᱵᱤᱱᱟᱜ ᱥᱯᱮᱥᱟᱞᱤ ᱟᱹᱵᱤᱱᱟᱜ ᱟᱯᱤᱭᱟᱨᱮᱱᱥ ᱢᱮᱱᱟᱜᱼᱟ᱾ ᱦᱮᱸ, ᱱᱤᱦᱟᱹᱛᱤ᱾ ᱟᱨ ᱢᱤᱥᱨᱟ ᱚᱱᱠᱟ ᱜᱮ ᱟᱨᱦᱚᱸ ᱟᱭᱢᱟ ᱜᱟᱱ ᱟᱨᱴᱤᱥᱴ ᱠᱚ ᱢᱮᱱᱟᱜ ᱠᱟᱜ ᱠᱚᱣᱟ᱾ ᱟᱹᱰᱤ ᱡᱚᱛᱚ ᱜᱮ᱾ ᱜᱷᱩᱥᱟ ᱫᱤᱭᱮ᱾ ᱫᱟᱫᱟ ᱱᱚᱛᱮ ᱵᱷᱤᱰᱤᱭᱳ ᱮᱦᱚᱵ ᱟᱠᱟᱫᱼᱟ᱾ ᱱᱚᱛᱮ ᱨᱮ ᱢᱮᱱᱟᱜ ᱠᱤᱱᱟ ᱰᱤᱰᱤ ᱵᱷᱟᱭ ᱛᱤᱠᱤᱱ᱾ ᱟᱨ ᱰᱤᱰᱤ ᱵᱷᱟᱭ ᱛᱤᱠᱤᱱᱟᱜ ᱰᱟᱭᱨᱮᱠᱥᱚᱱ ᱱᱚᱣᱟ ᱫᱚ ᱟᱹᱰᱤ ᱢᱚᱥᱛ ᱦᱩᱭᱱᱟ᱾ ᱟᱨ ᱡᱟᱹᱦᱩ ᱱᱩᱠᱤᱱ ᱟᱯᱮ ᱥᱤᱝᱜᱚᱨ ᱞᱮᱠᱟᱛᱮ ᱟᱨ ᱵᱟᱝ ᱥᱴᱩᱰᱤᱭᱳ, ᱢᱟᱱᱮ ᱥᱮᱨᱮᱧ ᱥᱴᱩᱰᱤᱭᱳ ᱢᱮᱠᱚᱨ ᱞᱮᱠᱟᱛᱮ, BGM music, BGM studio ᱨᱮᱯᱮ ᱧᱮᱞ ᱠᱟᱜ ᱠᱤᱱᱟ, ᱟᱹᱠᱤᱱᱟᱜ ᱥᱴᱩᱰᱤᱭᱳ ᱢᱮᱱᱟᱜᱼᱟ᱾ ᱢᱮᱱᱠᱷᱟᱱ ᱯᱷᱟᱥᱴ ᱴᱟᱭᱤᱢ ᱵᱟᱠᱷᱨᱟ, ᱢᱟᱲᱟᱝ ᱠᱷᱚᱡ ᱦᱟᱸᱜ ᱟᱹᱞᱤᱧ ᱢᱟ ᱵᱟᱹᱞᱤᱧ ᱧᱮᱞ ᱞᱮᱫ ᱠᱤᱱᱟ᱾ ᱯᱷᱟᱥᱴ ᱴᱟᱭᱤᱢ ᱵᱟᱠᱷᱨᱟ ᱡᱟᱹᱦᱩ ᱰᱟᱭᱨᱮᱠᱥᱚᱱ ᱠᱤᱱ ᱮᱢ ᱠᱮᱜᱼᱟ, ᱧᱮᱞ ᱠᱮᱜᱼᱟ ᱞᱤᱧ ᱢᱮᱫ ᱛᱮᱦᱚᱸ, ᱟᱨ ᱟᱹᱰᱤ ᱵᱷᱟᱹᱜᱤ ᱰᱟᱭᱨᱮᱠᱥᱚᱱ᱾ ᱟᱞᱮ ᱠᱚᱦᱚᱸ ᱞᱮ ᱠᱟᱹᱢᱤ ᱠᱮᱜᱼᱟ, ᱟᱹᱰᱤ ᱢᱚᱡᱽ ᱵᱩᱡᱷᱟᱹᱣ ᱮᱱᱟ᱾ ᱟᱜᱟᱢ ᱫᱤᱱ ᱨᱮ ᱟᱨᱦᱚᱸ ᱱᱚᱝᱠᱟ ᱜᱮ ᱦᱟᱸᱜ ᱞᱮ ᱠᱟᱹᱢᱤᱭᱟ᱾ ᱛᱚ ᱟᱹᱰᱤ ᱠᱩᱥᱤ ᱨᱮᱱᱟᱜ ᱠᱟᱛᱷᱟ᱾ ᱟᱨ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮ ᱢᱩᱪᱟᱹᱫ ᱦᱩᱭᱩᱜ ᱠᱟᱱᱟ᱾ ᱟᱨ ᱚᱱᱮ ᱚᱱᱠᱟ ᱠᱟᱛᱷᱟ᱾ ᱟᱪᱪᱷᱟ, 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 ᱟᱪᱪᱷᱟ᱾ ᱠᱳᱨᱤᱭᱳᱜᱨᱟᱯᱷᱟᱨ, ᱦᱮᱸ, ᱦᱮᱸ, ᱠᱳᱨᱤᱭᱳᱜᱨᱟᱯᱷᱟᱨ ᱱᱚᱛᱮ ᱨᱮ ᱠᱤᱱ ᱦᱮᱡ ᱮᱱᱟ᱾ ᱚᱡᱮᱱ ᱵᱟᱹᱵᱩ ᱛᱟᱹᱠᱤᱱ ᱱᱚᱛᱮ ᱨᱮ ᱠᱳᱨᱤᱭᱳᱜᱨᱟᱯᱷ ᱠᱟᱜᱼᱟ ᱠᱤᱱ᱾ ᱟᱨ ᱟᱹᱰᱤ ᱯᱷᱟᱱᱴᱟᱥᱴᱤᱠ ᱠᱳᱨᱤᱭᱳᱜᱨᱟᱯᱷ, ᱟᱹᱰᱤ ᱵᱷᱟᱹᱜᱤ ᱵᱩᱡᱷᱟᱹᱜᱼᱟ, ᱥᱴᱮᱯ ᱠᱚ ᱟᱹᱰᱤ ᱢᱚᱡᱽ, ᱟᱹᱰᱤ ᱠᱷᱟᱛᱨᱟ᱾ ᱟᱨ ᱧᱮᱞ ᱫᱟᱲᱮᱭᱟᱜ ᱛᱟᱵᱚᱱᱟᱯᱮ ᱦᱟᱸᱜ, ᱱᱚᱣᱟ ᱪᱮᱱᱮᱞ ᱧᱮᱞ ᱛᱟᱵᱚᱱ ᱯᱮ, ᱥᱟᱱᱟᱢ ᱞᱮᱠᱟᱱᱟᱜ ᱵᱚᱱ ᱵᱟᱰᱟᱭ ᱫᱟᱲᱮᱭᱟᱜᱼᱟ᱾ ᱟᱹᱰᱤ ᱠᱩᱥᱤ ᱵᱩᱡᱷᱟᱹᱣ ᱮᱱᱟ᱾ ᱟᱨ ᱛᱮᱦᱮᱧ ᱯᱷᱟᱭᱱᱟᱞᱤ ᱢᱩᱪᱟᱹᱫ ᱮᱱᱟ, ᱢᱟᱱᱮ ᱪᱟᱵᱟ ᱠᱮᱜᱼᱟ ᱞᱮ, ᱚᱱᱟᱜᱮ ᱟᱹᱰᱤ ᱚᱣᱟᱱ ᱰᱮ ᱥᱚᱴ, ᱚᱣᱟᱱ ᱰᱮ ᱥᱚᱴ᱾ ᱚᱱᱟᱜᱮ ᱜᱨᱮᱴ ᱪᱮᱞᱮᱧᱡᱽ ᱛᱟᱦᱮᱸ ᱠᱟᱱᱟ ᱟᱞᱮ ᱵᱟᱠᱷᱨᱟ᱾ ᱛᱚ ᱡᱟᱦᱳ, ᱠᱚᱢᱯᱞᱤᱴ ᱮᱱᱟ, ᱡᱚᱛᱚ ᱦᱚᱲᱟᱜ ᱜᱮ ᱵᱷᱟᱜᱤᱫᱟᱨ ᱛᱟᱦᱮᱸ ᱠᱟᱱᱟ ᱱᱚᱣᱟ ᱨᱮ᱾ ᱟᱨ ᱡᱚᱛᱚ ᱦᱚᱲ ᱦᱩᱠ ᱥᱴᱮᱯ ᱪᱮᱞᱮᱧᱡᱽ᱾ ᱦᱳᱭ, ᱦᱳᱭ᱾ ᱦᱩᱠ ᱥᱴᱮᱯ ᱪᱮᱞᱮᱧᱡᱽ᱾ ᱟᱨ ᱡᱚᱛᱚ ᱞᱤᱨᱤᱥᱤᱥᱴ ᱦᱚᱸ ᱦᱩᱠ ᱥᱴᱮᱯ, ᱦᱳᱭ, ᱦᱳᱭ᱾ ᱜᱩᱞᱜᱩᱞᱟᱹ ᱪᱟᱯᱟᱫ ᱯᱮ, ᱱᱤᱦᱟᱹᱛᱤ, ᱱᱤᱦᱟᱹᱛᱤ, ᱱᱤᱦᱟᱹᱛᱤ᱾ ᱯᱩᱨᱟᱹ ᱠᱚᱞᱟᱵ ᱛᱟᱵᱚᱱ ᱯᱮ᱾ ᱮᱠᱥᱮᱯᱴ ᱞᱟᱹᱜᱤᱫ ᱟᱞᱮ ᱢᱮᱱᱟᱜ ᱱᱚᱛᱮ ᱨᱮ ᱞᱤᱨᱤᱥᱤᱥᱴ, ᱦᱚᱸ, ᱱᱩᱠᱤᱱ ᱠᱤᱱ ᱚᱞ ᱠᱟᱜᱼᱟ, ᱞᱤᱨᱤᱥᱤᱥᱴ ᱜᱚᱢᱠᱮ᱾ ᱦᱚᱸ, ᱢᱮᱱᱟᱜ ᱠᱤᱱᱟ᱾ ᱟᱹᱰᱤ ᱜᱮ᱾ ᱱᱟᱛᱮ ᱨᱮᱠᱤᱱ ᱥᱟᱡᱟᱣ ᱠᱟᱜᱼᱟ, ᱱᱟᱛᱮ ᱜᱚᱬᱮᱥ ᱜᱚᱢᱠᱮ ᱛᱟᱹᱠᱤᱱ ᱢᱮᱱᱟᱜ ᱠᱤᱱᱟ᱾ ᱛᱚ ᱟᱹᱰᱤ ᱵᱮᱥ, ᱟᱭᱢᱟ ᱜᱟᱱ ᱦᱚᱲᱟᱜ ᱱᱚᱰᱮ ᱦᱮᱱᱟᱜ ᱠᱟᱜᱼᱟ ᱠᱚᱱᱴᱨᱤᱵᱤᱭᱩᱴ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮ᱾ ᱟᱨ ᱢᱟ ᱛᱚᱵᱮ ᱢᱩᱪᱟᱹᱫ ᱦᱩᱭᱩᱜ ᱠᱟᱱᱟ᱾ ᱡᱚᱦᱟᱨ ᱜᱮ᱾